ᱛᱚ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱹᱰᱤ ᱟᱹᱰᱤ ᱫᱤᱞ ᱫᱮᱦᱞᱱᱮ ᱣᱟᱞᱟ ᱟᱨ ᱫᱤᱞ ᱫᱷᱟᱲᱠᱟᱱ ᱦᱤᱞᱟᱹᱣ ᱩᱛᱟᱹᱨ ᱛᱟᱯᱮᱭᱟ ᱚᱱᱠᱟᱱᱟᱜ ᱵᱷᱤᱰᱤᱭᱳ ᱠᱟᱱᱟ᱾ ᱟᱨ ᱡᱟᱦᱟᱱᱟᱜ ᱵᱟᱝ ᱡᱟᱦᱟᱱᱟᱜ ᱡᱟᱹᱨᱩᱲ ᱥᱤᱠᱷᱱᱟᱹᱛ ᱯᱮ ᱧᱟᱢᱟ ᱱᱤᱭᱟᱹ ᱵᱷᱤᱰᱤᱭᱳ ᱠᱷᱚᱱ ᱟᱨ ᱢᱳᱴᱤᱵᱷᱮᱴ ᱯᱮ ᱧᱟᱢᱟ᱾ ᱛᱚ ᱯᱞᱤᱡᱽ ᱞᱚᱵᱷ ᱮᱱᱰ ᱫᱩᱞᱟᱹᱲ ᱟᱨ ᱡᱟᱦᱟᱸᱭ ᱡᱩᱨᱤᱯᱟᱹᱨᱤ ᱦᱚᱲ ᱢᱮᱱᱟᱜ ᱠᱚ ᱩᱱᱠᱩ ᱠᱚ ᱞᱟᱹᱜᱤᱫ ᱫᱚ ᱭᱟ ᱯᱭᱟᱨ ᱨᱮ ᱫᱷᱳᱠᱟ ᱯᱮ ᱮᱢᱟ ᱠᱚ ᱠᱟᱱᱟ ᱠᱩᱲᱤ ᱠᱚ ᱭᱟ ᱠᱚᱲᱟ ᱠᱚ, ᱩᱱᱠᱩ ᱠᱚ ᱞᱟᱹᱜᱤᱫ ᱫᱚ ᱟᱹᱰᱤ ᱥᱮᱰ ᱫᱚᱨᱫᱽᱱᱟᱠ ᱥᱮᱨᱮᱧ ᱟᱨ ᱵᱷᱤᱰᱤᱭᱳ ᱠᱟᱱᱟ᱾ ᱛᱚ ᱟᱞᱚ ᱯᱮ ᱥᱠᱤᱯᱟ, ᱟᱯᱮ ᱴᱷᱮᱱ ᱠᱷᱚᱱ ᱦᱟᱛ ᱡᱚᱲᱟᱣ ᱠᱟᱛᱮ ᱨᱤᱠᱩᱭᱮᱥᱴ ᱠᱟᱱᱟ ᱵᱟᱨ ᱵᱟᱨ, ᱯᱞᱤᱡᱽ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ, ᱳᱠᱮ? ᱪᱟᱞᱟᱜ ᱢᱮ ᱛᱚ᱾ ᱟᱢᱟᱜ ᱢᱮᱱ ᱫᱚ ᱡᱟᱦᱟᱸ ᱥᱮᱫ ᱜᱮ ᱪᱟᱞᱟᱜ ᱠᱟᱱᱟ, ᱚᱱᱛᱮ ᱜᱮ ᱪᱟᱞᱟᱜ ᱢᱮ᱾ ᱪᱚᱞᱚ, ᱪᱚᱞᱚ, ᱱᱚᱰᱮ ᱠᱷᱚᱱ ᱫᱚ ᱚᱰᱚᱠ ᱜᱚᱫᱚᱜ ᱢᱮ᱾ ᱪᱚᱞᱚ, ᱟᱢᱟᱜ ᱞᱩᱜᱽᱲᱤ ᱞᱟᱯᱚ ᱥᱟᱯᱷᱟ ᱵᱩᱡᱷᱟᱹᱣ ᱜᱚᱫᱚᱜ ᱢᱮ᱾ ᱩᱴᱷᱟᱹᱣ ᱜᱚᱫᱚᱜ ᱢᱮ, ᱢᱮᱛᱟᱢ ᱠᱟᱱᱟ ᱥᱮ? ᱩᱴᱷᱟᱹᱣ ᱜᱚᱫᱚᱜ ᱢᱮ᱾ ᱛᱚ ᱜᱟᱛᱮ ᱠᱚ, ᱱᱤᱭᱟᱹ ᱵᱷᱤᱰᱤᱭᱳ ᱫᱚ ᱮᱠ ᱞᱚᱵᱷ ᱚᱨ ᱯᱨᱮᱢ ᱚᱨ ᱫᱩᱞᱟᱹᱲ ᱨᱮ ᱡᱟᱦᱟᱸᱭ ᱜᱩᱡᱽᱨᱟᱹᱜ ᱠᱟᱱᱟ ᱭᱟ ᱫᱷᱳᱠᱟ ᱠᱚ ᱧᱟᱢ ᱠᱟᱫᱟ, ᱩᱱᱠᱩ ᱠᱚᱲᱟ ᱠᱩᱲᱤ ᱠᱚ ᱞᱟᱹᱜᱤᱫ ᱭᱟ ᱯᱷᱤᱨ ᱫᱩᱞᱟᱹᱲᱤᱭᱟᱹ ᱠᱚ ᱞᱟᱹᱜᱤᱫ ᱦᱚᱸ ᱟᱹᱰᱤ ᱨᱳᱢᱟᱱᱪᱚᱠ ᱟᱨ ᱵᱟᱹᱲᱤᱡ ᱥᱮᱨᱮᱧ ᱠᱟᱱ ᱜᱮᱭᱟ, ᱠᱤᱭᱩᱸᱠᱤ ᱱᱤᱭᱟᱹ ᱵᱷᱤᱰᱤᱭᱳ ᱧᱮᱞ ᱛᱮ ᱟᱯᱮ ᱟᱹᱰᱤ ᱟᱭᱢᱟ ᱜᱟᱱ ᱥᱤᱠᱷᱱᱟᱹᱛ ᱟᱨ ᱢᱳᱴᱤᱵᱷᱮᱥᱚᱱ ᱯᱮ ᱧᱟᱢ ᱫᱟᱲᱮᱭᱟᱜᱼᱟ, ᱳᱠᱮ? ᱛᱚ ᱵᱷᱤᱰᱤᱭᱳ ᱧᱮᱞ ᱞᱟᱦᱟ ᱨᱮᱧ ᱞᱟᱹᱭ ᱯᱮ, ᱱᱤᱭᱟᱹ ᱵᱷᱤᱰᱤᱭᱳ ᱡᱟᱦᱟᱸᱭ ᱦᱤᱨᱳ ᱟᱨ ᱦᱤᱨᱳᱭᱤᱱ ᱠᱚ ᱠᱟᱹᱢᱤᱭᱮᱫᱟ, ᱩᱱᱠᱩ ᱫᱚ ᱠᱟᱱᱟ ᱠᱚ ᱰᱤᱭᱟᱨ ᱚᱱᱤᱛᱟ, ᱫᱤᱱᱮᱥ ᱦᱟᱸᱥᱫᱟ ᱟᱨ ᱯᱨᱟᱧᱡᱟᱞᱤ ᱥᱟᱣ ᱥᱤᱝ, ᱳᱠᱮ? ᱟᱨ ᱥᱮᱨᱮᱧ ᱠᱟᱫ ᱛᱟᱵᱚᱱᱟ ᱢᱚᱧᱡᱩ ᱢᱩᱨᱢᱩ ᱟᱨ ᱢᱤᱣᱡᱤᱠ ᱠᱟᱫ ᱛᱟᱵᱚᱱᱟ ᱥᱴᱤᱯᱷᱮᱱ ᱴᱩᱰᱩ, ᱮᱥ ᱯᱚᱨᱤᱛᱳᱥ ᱫᱟᱫᱟ, ᱳᱠᱮ? ᱞᱤᱨᱤᱠᱥ ᱵᱮᱱᱟᱣ ᱠᱟᱫ ᱛᱟᱵᱚᱱᱟ ᱰᱤᱭᱟᱨ ᱚᱱᱤᱛᱟ, ᱭᱟᱱᱤ ᱞᱤᱨᱤᱠᱥ ᱥᱮᱨᱮᱧ ᱚᱞ ᱞᱮᱫ ᱛᱟᱵᱚᱱᱟ, ᱳᱠᱮ? ᱛᱚ ᱥᱴᱩᱰᱤᱭᱳ ᱭᱟᱱᱤ ᱥᱴᱤᱯᱷᱮᱱ ᱥᱴᱩᱰᱤᱭᱳ ᱫᱩᱢᱠᱟ ᱨᱮᱠᱚ ᱢᱤᱣᱡᱤᱠ ᱠᱚ ᱥᱟᱯᱲᱟᱣ ᱠᱟᱫᱟ, ᱳᱠᱮ? ᱟᱨ ᱚᱸᱰᱮ ᱠᱚ ᱨᱮᱠᱚᱨᱰᱤᱝ ᱠᱟᱫᱟ᱾ ᱥᱳ ᱰᱟᱭᱨᱮᱠᱴᱚᱨ ᱠᱟᱫ ᱛᱟᱵᱚᱱᱟ ᱥᱩᱨᱮᱱᱫᱟᱨ ᱴᱩᱰᱩ᱾ ᱟᱨ ᱯᱨᱚᱰᱟᱠᱥᱚᱱ ᱤᱭᱟᱨ ᱡᱚ ᱵᱷᱤ ᱯᱚᱭᱥᱟ ᱠᱷᱚᱨᱪᱟ ᱱᱮ ᱠᱷᱚᱨᱪᱟ ᱣᱟᱞᱟ ᱦᱮᱱᱟᱜᱼᱟ, ᱠᱷᱚᱨᱪᱟ ᱪᱩᱠᱟᱹᱣ ᱠᱟᱫᱟ ᱩᱱᱤ ᱠᱚ ᱰᱤᱭᱟᱨ ᱚᱱᱤᱛᱟ ᱦᱮᱢᱵᱨᱚᱢ ᱜᱮ, ᱳᱠᱮ? ᱛᱚ ᱮᱰᱤᱴ ᱠᱟᱫ ᱛᱟᱵᱚᱱᱟᱭ ᱥᱟᱹᱜᱩᱱ ᱢᱟᱨᱟᱱᱰᱤ ᱟᱨ ᱰᱟᱭᱨᱮᱠᱴᱚᱨ ᱠᱟᱫ ᱛᱟᱵᱚᱱᱟ ᱨᱟᱢᱮᱥ ᱴᱩᱰᱩ᱾ ᱥᱳ ᱨᱮᱱᱟᱜ ᱯᱷᱩᱞ ᱵᱷᱤᱰᱤᱭᱳ ᱥᱮᱫ ᱯᱮ ᱛᱚ ᱦᱚᱸᱜᱼᱚ ᱱᱤᱭᱟᱹ ᱪᱮᱱᱮᱞ ᱪᱟᱞᱟᱣ ᱛᱮ ᱠᱟᱱᱟ, ᱥᱮ ᱫᱚ ᱵᱤᱞᱠᱩᱞ ᱯᱷᱨᱤ ᱵᱷᱤᱰᱤᱭᱳ ᱯᱮ ᱧᱮᱞ ᱫᱟ, ᱳᱠᱮ? ᱥᱟᱶ ᱫᱚ ᱪᱮᱫ ᱠᱟᱹᱢᱤ ᱢᱮᱱᱟᱜ ᱛᱟᱢᱟ? ᱟᱢ ᱫᱚ ᱥᱩᱨᱚᱡᱽ ᱨᱮᱱ ᱚᱠᱚᱭ? ᱟᱡ ᱵᱟᱹᱦᱩ ᱠᱟᱹᱱᱟᱹᱧ᱾ ᱪᱮᱫ? ᱱᱩᱭ ᱫᱚ ᱥᱩᱨᱚᱡᱽ ᱵᱟᱹᱦᱩ? ᱥᱩᱨᱚᱡᱽ ᱮᱱᱠᱷᱟᱱ ᱪᱮᱫᱟᱜ ᱮᱲᱮ ᱠᱤᱫᱤᱧᱟ ᱡᱮ ᱤᱧ ᱰᱟᱺᱜᱩᱣᱟᱹ ᱜᱤᱭᱟᱹᱧ ᱢᱮᱱᱛᱮ? ᱤᱧᱟᱜ ᱱᱟᱥᱤᱵ ᱨᱮᱜᱮ ᱯᱟᱪᱷᱮ ᱵᱟᱹᱱᱩᱜ ᱜᱮᱭᱟ ᱨᱮ᱾ ᱟᱢᱟᱜ ᱵᱷᱤᱰᱤᱭᱳ ᱧᱮᱞ ᱠᱟᱛᱮ ᱟᱹᱰᱤ ᱛᱮ ᱟᱹᱰᱤ ᱨᱳᱢᱟᱱᱪᱚᱠ ᱟᱨ ᱫᱤᱞ ᱫᱮᱦᱞᱱᱮ ᱣᱟᱞᱟ ᱟᱨ ᱢᱳᱴᱤᱵᱷᱮᱴ ᱥᱟᱱᱛᱟᱞ ᱥᱚᱢᱟᱡᱽ ᱥᱩᱫᱷᱟᱹᱨ ᱞᱟᱹᱜᱤᱫ ᱟᱨ ᱥᱚᱢᱟᱡᱽ ᱥᱩᱫᱷᱟᱹᱨ ᱞᱟᱹᱜᱤᱫ ᱵᱷᱤᱰᱤᱭᱳ ᱯᱮ ᱵᱮᱱᱟᱣ ᱠᱟᱫᱟ, ᱚᱱᱟᱛᱮ ᱟᱢᱟᱜ ᱵᱷᱤᱰᱤᱭᱳ ᱛᱷᱚᱲᱟ ᱥᱟᱧ ᱤᱭᱩᱡᱽ ᱠᱮᱫᱟ, ᱛᱟᱠᱤ ᱡᱟᱫᱟ ᱥᱮ ᱡᱟᱫᱟ ᱯᱟᱵᱽᱞᱤᱠ ᱛᱟᱠ ᱱᱤᱭᱟᱹ ᱵᱷᱤᱰᱤᱭᱳ ᱯᱚᱦᱚᱸᱪᱟ ᱟᱨ ᱠᱚ ᱧᱮᱞ ᱠᱟᱛᱮ ᱟᱠᱚ ᱥᱤᱠᱷᱱᱟᱹᱛ ᱠᱚ ᱧᱟᱢ᱾ ᱛᱚ ᱯᱞᱤᱡᱽ ᱢᱩᱡᱷᱮ ᱠᱩᱯᱮ ᱨᱮ ᱮᱠᱥᱴᱨᱟ ᱢᱟᱛ ᱫᱤᱡᱤᱭᱮ, ᱟᱜᱟᱨ ᱡᱟᱦᱟᱱᱟᱜ ᱫᱤᱠᱠᱟᱛ ᱭᱟ ᱛᱟᱠᱞᱤᱯ ᱢᱮᱱᱟᱜᱼᱟ ᱛᱚ ᱤᱧ ᱠᱤᱥᱤ ᱵᱷᱤ ᱛᱟᱨᱟ ᱥᱚᱢᱯᱚᱨᱠ ᱠᱟᱛᱮ ᱞᱟᱹᱭ ᱯᱮ, ᱰᱤᱥᱠᱨᱤᱯᱥᱚᱱ ᱨᱮ ᱥᱟᱱᱟᱢᱟᱜ ᱞᱤᱝᱠ ᱢᱮᱱᱟᱜᱼᱟ᱾ ᱛᱚᱵᱮ ᱟᱯᱮᱭᱟᱜ ᱵᱷᱤᱰᱤᱭᱳ ᱰᱤᱞᱤᱴ ᱠᱟᱛᱮ ᱯᱮ 24 ᱜᱷᱚᱱᱴᱮ ᱠᱟ ᱟᱱᱫᱟᱨ ᱥᱤᱨᱯ ᱤᱧ ᱨᱤᱠᱩᱭᱮᱥᱴ ᱯᱮ ᱰᱤᱞᱤᱴ ᱨᱮᱱᱟᱜ᱾ Okay sir, thank you so much, धन्यवाद। प्लीज बार बार अपील करता हूँ, मुझे कॉपीराइट स्ट्राइक मत दीजिए सर।